ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱟᱹᱞᱤᱧ ᱞᱤᱧ ᱦᱮᱡ ᱥᱮᱴᱮᱨ ᱠᱟᱱᱟ ᱫᱚᱨᱫᱚᱨᱟ ᱟᱹᱛᱩ ᱛᱮ᱾ ᱫᱚᱨᱫᱚᱨᱟ ᱟᱹᱛᱩ ᱨᱮᱱᱟᱜ ᱫᱚ ᱫᱚᱥᱟᱨ ᱥᱯᱚᱴ ᱠᱟᱱᱟ᱾ ᱫᱚᱥᱟᱨ ᱥᱯᱚᱴ ᱫᱚ ᱱᱚᱣᱟ ᱫᱚ ᱢᱮᱱ ᱞᱮᱠᱷᱟᱱ ᱜᱟᱱᱚᱜᱼᱟ, ᱛᱮᱦᱮᱧ ᱫᱚ ᱱᱚᱣᱟ ᱠᱷᱟᱹᱞᱤ ᱮᱱᱮᱡ ᱜᱮᱵᱚᱱ ᱧᱮᱞᱟ, ᱞᱟᱜᱽᱬᱮ ᱮᱱᱮᱡ, ᱫᱚᱝ ᱮᱱᱮᱡ, ᱰᱟᱱᱴᱟ ᱮᱱᱮᱡ, ᱫᱟᱸᱥᱟᱭ ᱮᱱᱮᱡ, ᱚᱱᱠᱟᱱᱟᱜ ᱟᱹᱰᱤ ᱜᱟᱱ ᱞᱮᱠᱟᱱ ᱮᱱᱮᱡ ᱛᱮᱦᱮᱧ ᱫᱚ ᱢᱮᱱᱟᱜᱼᱟ᱾ ᱟᱥᱚᱜ ᱟᱹᱞᱤᱧ ᱥᱟᱱᱟᱢ ᱠᱚᱵᱚᱱ ᱧᱮᱞ ᱥᱟᱸᱜᱮ ᱢᱮᱱᱛᱮ ᱱᱤᱨᱢᱟᱭ ᱵᱮᱦᱨᱟ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ମୁଁ ସଂଘମିତ୍ରା ରାୟ, ଡେପୁଟି ଡାଇରେକ୍ଟର ଭାବରେ କାମ କରୁଛି କଳିଙ୍ଗ ଇନଷ୍ଟିଚ୍ୟୁଟ୍ ଅଫ୍ ସୋସିଆଲ ସାଇନ୍ସେସ୍। ଆପଣମାନେ ଜାଣିଥିବେ, ଭୁବନେଶ୍ୱରରେ କିସ୍ ବୋଲି ଗୋଟେ ଅନୁଷ୍ଠାନ ଅଛି, ଯାହାର ଫାଉଣ୍ଡର ହେଉଛନ୍ତି ଡକ୍ଟର ଅଚ୍ୟୁତ ସାମନ୍ତ। ଏବଂ ଆଜି ସେ କିସ୍ ସଂସ୍ଥା 25 ବର୍ଷରେ ଯେଉଁ ପଦାର୍ପଣ କରିଛି, ଆଜି 30,000 ଆଦିବାସୀ ପିଲା ବିଭିନ୍ନ ଅଞ୍ଚଳରୁ, ବିଭିନ୍ନ କୋଣରୁ, ରାଜ୍ୟର ଏବଂ କିଛି ରାଜ୍ୟ ବାହାରର ବି ବିଭିନ୍ନ କୋଣରୁ ଆସିକି ସେଠି ରହିଛନ୍ତି। ସେଠି ମଧ୍ୟ ଆମେ ଏଇଭଳି ତାଙ୍କର ପରମ୍ପରାକୁ ବଜାୟ ରଖିବା ପାଇଁ ବିଭିନ୍ନ ପ୍ରକାର, ଆମେ କ'ଣ ତାଙ୍କ ପାଇଁ ବହୁତ ପ୍ରୋଗ୍ରାମ୍ ବା ଆକ୍ଟିଭିଟି ଥାଏ। ଏବଂ ଆଜି ଏଇଠି ଦେଖିଲା ପରେ ମୋତେ ଏଇଟା ବି ଗୋଟେ କିସ୍ ଭଳିଆ ହିଁ ଅନୁଭୂତି ହେଉଛି। ମୋତେ ଲାଗୁଛି କିସ୍ର ଏଇଟା ବି ପଡ଼ିଆ ଏମିତି ରଙ୍ଗ ବେରଙ୍ଗର ତାଙ୍କର ଯେଉଁ ପର୍ବ ପାଳନ ହୁଏ ବା ତାଙ୍କ ପାଇଁ ଯେଉଁ ଆମେ ପ୍ରୋଗ୍ରାମ୍ କରୁ, ଏକ୍ଜାକ୍ଟଲି ମୋତେ ସେମିତିଆ ଉତ୍ସବ ମୁଖରିତ ଯେଉଁ ଆଜି ଏଇ ପଡ଼ିଆଟି, ମୋତେ ମଧ୍ୟ ମୋର ଏଇଠି ଥାଇକି ବି କିସ୍ କଥା ମନେ ପଡ଼ୁଛି। ତେଣୁ ନିଶ୍ଚିତ ଭାବରେ ବହୁତ ଖୁସି ଲାଗୁଛି ଏ ମହୋତ୍ସବ ଦେଖିକି, କାରଣ ଏଇଟା ସ୍ୱତନ୍ତ୍ର ଭାବରେ ଶିମିଳିପାଳ ମହୋତ୍ସବ ମାନେ ମୟୂରଭଞ୍ଜର ସଂସ୍କୃତି, ପରମ୍ପରା, ଆଉ ଏଇ ଯେଉଁ ସଂସ୍କୃତି ଆଉ ପରମ୍ପରାକୁ ବଜାୟ ରଖିବା ପାଇଁ ଆଜି ଯେଉଁ ଏତେ ବଡ଼ ମେଳା ଏବଂ ବିଭିନ୍ନ ପ୍ରକାର ଆଧିରେ ମୁଁ ଦେଖୁଛି ସମସ୍ତେ ବହୁତ କଲରଫୁଲ୍, ସମସ୍ତେ ବହୁତ ରଙ୍ଗର ବେଶଭୂଷା, ନାଚ ଗୀତ, ସମସ୍ତଙ୍କ ମୁହଁରେ ଯେଉଁ ଗୋଟେ ଖୁସିର ଲହରୀ, ତାକୁ ଦେଖିକି ନିଜ ମନ ଭିତରେ ବି ବହୁତ ଆନନ୍ଦିତ ଲାଗୁଛି ଏବଂ ବହୁତ ଉତ୍ଫୁଲ୍ଲିତ ଲାଗୁଛି। ପୁଣି ଆଜି ଗୋଟେ ବହୁତ ଭଲ ଦିନ, ଆନ୍ତର୍ଜାତିକ ମହିଳା ଦିବସ। ସେଇଭଳି ଦିନରେ ଏତେ ବଡ଼ ଗ୍ୟାଦରିଂ ଏବଂ କେଉଁ କୋଣ ଅନୁକୋଣରୁ ମୁଁ ଦେଖୁଛି ରାସ୍ତାରେ ଲୋକ ଆସୁଛନ୍ତି, କେତେ ଉତ୍ସାହର ସହ ଆସୁଛନ୍ତି ଯେ ତାଙ୍କ ପରମ୍ପରାକୁ ଏଠି ଅନ୍ୟମାନଙ୍କ ଆଗରେ ପ୍ରଦର୍ଶନ କରିବେ। ଏବଂ ବାହାରେ ଦେଖୁଛି ବିଭିନ୍ନ ପ୍ରକାର ବାଦ୍ୟ, ବିଭିନ୍ନ ପ୍ରକାର ନୃତ୍ୟ, ବିଭିନ୍ନ ପ୍ରକାର ଡ୍ରେସିଂସ୍ ଦେଖିକି ବହୁତ ବହୁତ ହି ପ୍ରଫୁଲ୍ଲିତ ହେଉଛି ମନ ଏବଂ ବହୁତ ଆନନ୍ଦ ବି ଲାଗୁଛି। ମ୍ୟାଡ଼ାମ୍ ନମସ୍କାର। ଶିମିଳିପାଳ ମହୋତ୍ସବ ଆସିକି ଆପଣଙ୍କ ଫିଲିଙ୍ଗସ୍ କ'ଣ ଆସୁଛି? ᱟᱡ ᱫᱚ ᱥᱤᱢᱲᱤᱯᱟᱲ ᱢᱚᱦᱳᱛᱥᱚᱵ ᱦᱩᱵᱟᱣ ᱛᱟᱱᱟ ᱛᱤᱥᱤᱝ ᱤᱱᱟᱨᱤᱭᱟ ᱥᱟᱵᱤᱱ ᱦᱟᱜᱟ ᱢᱤᱥᱤ ᱠᱚᱜᱮ ᱡᱚᱦᱟᱨ ᱠᱚ ᱛᱟᱱᱟᱧ᱾ ᱮᱥᱩ ᱨᱟᱥᱮ ᱟᱠᱟᱡᱤ ᱪᱮ ᱱᱮᱱ ᱥᱤᱢᱲᱤᱯᱟᱲ ᱢᱚᱦᱳᱛᱥᱚᱵ ᱟᱵᱚ ᱱᱮᱱ ᱥᱤᱢᱲᱤᱯᱟᱲ ᱦᱟᱛᱩ ᱛᱮ ᱞᱟᱛᱟᱨ ᱨᱮ ᱟᱠᱚᱱ ᱥᱟᱵᱤᱱ ᱟᱯᱱᱟ ᱟᱯᱱᱟ ᱠᱚᱞᱪᱚᱨ ᱵᱩ ᱩᱫᱩᱵᱮ ᱛᱟᱱᱟ, ᱟᱯᱱᱟ ᱥᱩᱥᱚᱝ ᱢᱚᱦᱳᱛᱥᱚᱵ ᱮᱱᱴᱟᱨᱴᱮᱱ ᱵᱩ ᱴᱮᱱᱴᱮᱱ ᱛᱟᱱᱟ᱾ ᱱᱤᱱᱟ ᱥᱟᱵᱤᱱ ᱫᱤᱱ ᱚᱸᱰᱚᱜᱮ ᱚᱸᱰᱚᱜᱮ ᱵᱟᱲᱟᱣ ᱤᱰᱮ ᱪᱮ ᱤᱱᱟᱜᱮ ᱟᱱᱠᱟᱡᱤ ᱜᱮ ᱥᱤᱝᱵᱷᱩᱢ ᱛᱟᱨᱮ ᱤᱱᱟᱜᱮ ᱱᱟᱫᱟᱨᱤᱭᱟ᱾ ᱟᱹᱞᱤᱧ ᱫᱚᱞᱤᱧ ᱦᱩᱭᱩᱜ ᱠᱟᱱᱟ ᱠᱟᱥᱤᱱᱟᱛᱷ ᱦᱮᱢᱵᱨᱚᱢ, ᱡᱤᱞᱟ ᱥᱚᱵᱷᱟᱯᱚᱛᱤ, ᱢᱚᱭᱩᱨᱵᱷᱚᱸᱡᱽ ᱥᱚᱫᱚᱨ, ᱵᱤᱡᱩ ᱡᱚᱱᱚᱛᱟ ᱫᱚᱞ᱾ ᱛᱮᱦᱮᱧ ᱥᱤᱢᱲᱤᱯᱟᱲ ᱢᱚᱦᱳᱛᱥᱚᱵ ᱦᱮᱡ ᱠᱟᱛᱮ ᱟᱹᱰᱤ ᱨᱟᱹᱥᱠᱟᱹ ᱞᱟᱹᱜᱤᱫ ᱞᱤᱧ ᱵᱩᱡᱷᱟᱹᱣ ᱠᱮᱜᱼᱟ᱾ ᱡᱟᱦᱟᱸ ᱱᱚᱣᱟ ᱥᱟᱝᱥᱠᱨᱤᱛᱤᱠ ᱠᱟᱨᱡᱚᱠᱨᱚᱢ ᱢᱟᱫᱽᱫᱷᱚᱢ ᱨᱮ ᱦᱚᱲ ᱠᱚᱵᱚᱱ ᱥᱚᱪᱮᱛᱚᱱᱮᱫ ᱠᱚᱣᱟ ᱡᱮ ᱱᱤᱛᱚᱜ ᱥᱤᱢᱲᱤᱯᱟᱲ ᱨᱮ ᱡᱟᱦᱟᱸ ᱜᱷᱚᱱᱴᱮᱥᱚᱨᱤ ᱢᱩᱦᱩᱨᱛᱚ ᱦᱮᱡ ᱟᱠᱟᱱᱟ, ᱜᱚᱴᱟ ᱵᱩᱨᱩ ᱨᱮ ᱥᱮᱸᱜᱮᱞ ᱞᱟᱜᱟᱣ ᱟᱠᱟᱱᱟ, ᱚᱱᱟ ᱥᱮᱸᱜᱮᱞ ᱠᱚ ᱪᱮᱫ ᱞᱮᱠᱟ ᱡᱚᱱᱚᱵᱚᱥᱚᱛᱤ ᱥᱮᱫ ᱟᱞᱚ ᱯᱟᱨᱪᱟᱜ ᱢᱟ, ᱚᱱᱟ ᱠᱷᱚᱵᱚᱨ ᱠᱚ ᱡᱚᱛᱚ ᱱᱚᱣᱟ ᱢᱚᱦᱳᱛᱥᱚᱵ ᱨᱮ ᱩᱱᱟᱹᱜ ᱥᱟᱸᱜᱮ ᱦᱚᱲ ᱥᱚᱦᱚᱨ ᱨᱮ ᱡᱚᱛᱚ ᱦᱚᱲ ᱠᱚ ᱴᱷᱮᱱ ᱵᱚᱱ ᱥᱚᱪᱮᱛᱚᱱᱟ ᱵᱚᱱ ᱥᱨᱤᱥᱴᱤ ᱞᱟᱹᱜᱤᱫ ᱪᱮᱥᱴᱟ ᱵᱚᱱ ᱠᱚᱨᱟᱣ ᱟᱠᱟᱫᱼᱟ᱾ ᱟᱨ ᱟᱜᱟᱢᱤ ᱫᱤᱱ ᱨᱮ ᱱᱚᱣᱟ ᱢᱚᱦᱳᱛᱥᱚᱵ ᱪᱮᱫ ᱞᱮᱠᱟᱨᱮ ᱵᱮᱥ ᱨᱮ ᱦᱩᱭᱩᱜᱼᱟ ᱟᱨ ᱱᱚᱣᱟ ᱥᱤᱢᱲᱤᱯᱟᱲ ᱨᱮᱱᱟᱜ ᱧᱩᱛᱩᱢ ᱦᱚᱸ ᱟᱹᱰᱤ ᱟᱹᱰᱤ ᱜᱮ ᱛᱟᱦᱮᱱ ᱢᱟ, ᱚᱱᱟ ᱞᱟᱹᱜᱤᱫ ᱡᱚᱛᱚ ᱦᱚᱲ ᱜᱮᱵᱚᱱ ᱪᱮᱥᱴᱟ ᱨᱮᱵᱚᱱ ᱛᱟᱦᱮᱱᱟ᱾ ᱡᱚᱛᱚ ᱠᱷᱚᱱ ᱢᱟᱨᱟᱝ ᱩᱫᱽᱫᱮᱥᱥᱚ ᱦᱩᱭᱩᱜ ᱠᱟᱱᱟ, ᱱᱤᱛᱚᱜ ᱵᱚᱱ ᱵᱟᱲᱟᱭ ᱜᱮᱭᱟ ᱥᱟᱨᱟ ᱵᱷᱟᱨᱚᱛ ᱵᱚᱨᱥᱚ ᱨᱮ ᱟᱹᱫᱤᱵᱟᱹᱥᱤ ᱚᱠᱟ ᱞᱮᱠᱟ ᱠᱚ ᱱᱟᱦᱟᱪᱟᱨᱚᱜ ᱠᱟᱱᱟ ᱵᱚᱱ, ᱚᱱᱟ ᱥᱟᱶᱛᱮ ᱟᱵᱚᱣᱟᱜ ᱡᱟᱹᱛᱤ ᱥᱟᱶᱛᱟ ᱨᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱟᱵᱚ ᱛᱩᱞᱩᱡ ᱛᱮᱜᱮ ᱟᱵᱚᱣᱟᱜ ᱡᱟᱹᱛᱤ ᱥᱟᱶᱛᱟ ᱵᱚᱱ ᱦᱤᱨᱤᱡ ᱯᱟᱹᱥᱤᱨᱮᱜᱼᱟ᱾ ᱮᱱᱮᱡ ᱥᱮᱨᱮᱧ, ᱵᱚᱸᱜᱟ ᱵᱩᱨᱩ, ᱟᱹᱨᱤᱪᱟᱹᱞᱤ, ᱞᱟᱹᱭ ᱞᱟᱠᱪᱟᱨ ᱦᱚᱸ ᱵᱟᱹᱭ ᱵᱟᱹᱭ ᱛᱮᱵᱚᱱ ᱵᱚᱠᱚᱞ ᱵᱚᱰᱮᱭᱮᱜᱼᱟ᱾ ᱱᱚᱣᱟ ᱥᱤᱢᱲᱤᱯᱟᱲ ᱢᱚᱦᱳᱛᱥᱚᱵ ᱨᱮᱱᱟᱜ ᱢᱤᱫᱴᱤᱡ ᱜᱮ ᱢᱩᱲ ᱩᱫᱽᱫᱮᱥᱥᱚ ᱛᱟᱦᱮᱱ ᱠᱟᱱᱟ ᱡᱮ ᱦᱤᱡᱩᱜ ᱠᱟᱱ ᱫᱤᱱ ᱨᱮ ᱟᱵᱚ ᱟᱹᱫᱤᱵᱟᱹᱥᱤ ᱡᱟᱹᱛᱤ ᱥᱟᱶᱛᱟ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱵᱚᱱᱟ, ᱥᱟᱱᱛᱟᱲ, ᱞᱟᱲᱠᱟ, ᱢᱩᱰᱟᱹ, ᱢᱟᱦᱞᱮ, ᱵᱤᱨᱦᱚᱲ, ᱠᱷᱟᱹᱲᱤᱭᱟᱹ, ᱢᱟᱱᱠᱤᱲᱤ, ᱩᱨᱟᱣ, ᱵᱟᱹᱛᱩᱲᱤ, ᱜᱚᱸᱰ, ᱡᱟᱦᱟᱸ ᱜᱮ ᱢᱮᱱᱟᱜ ᱵᱚᱱᱟ, ᱵᱤᱥᱛᱤ ᱠᱟᱛᱮ ᱥᱟᱱᱛᱟᱲ ᱡᱟᱹᱛᱤ ᱨᱮᱱ ᱟᱵᱚᱣᱟᱜ ᱡᱟᱹᱛᱤ ᱥᱟᱶᱛᱟ ᱵᱟᱧᱪᱟᱣ ᱫᱚᱦᱚᱭᱟᱵᱚᱱ, ᱟᱵᱚᱣᱟᱜ ᱟᱹᱨᱤᱪᱟᱹᱞᱤ, ᱞᱟᱹᱭᱼᱞᱟᱠᱪᱟᱨ, ᱵᱚᱸᱜᱟ ᱵᱩᱨᱩ ᱚᱠᱟ ᱞᱮᱠᱟ ᱛᱮᱵᱚᱱ ᱵᱟᱧᱪᱟᱣ ᱫᱚᱦᱚᱭᱟ, ᱚᱱᱟ ᱥᱟᱶᱛᱮ ᱥᱟᱨᱟ ᱵᱷᱟᱨᱚᱛ ᱵᱚᱨᱥᱚ ᱨᱮ ᱟᱹᱫᱤᱵᱟᱹᱥᱤ ᱡᱟᱦᱟᱸ ᱱᱟᱦᱟᱪᱟᱨᱚᱜ ᱠᱟᱱᱟ ᱵᱚᱱ, ᱟᱵᱚᱣᱟᱜ ᱡᱩᱢᱤᱫ ᱦᱤᱡᱩᱜᱼᱟ᱾ ᱟᱨ ᱡᱟᱦᱟᱸ ᱛᱮᱦᱮᱧ ᱵᱚᱱ ᱧᱮᱞ ᱠᱮᱜᱼᱟ ᱯᱩᱲᱤᱭᱟᱹ ᱨᱮ, ᱟᱵᱚᱣᱟᱜ ᱥᱟᱱᱟᱢ ᱞᱟᱜᱽᱬᱮ ᱮᱱᱮᱡ ᱠᱷᱚᱱ ᱮᱦᱚᱵ ᱠᱟᱛᱮ, ᱰᱟᱱᱴᱟ ᱠᱷᱚᱱ ᱮᱦᱚᱵ ᱠᱟᱛᱮ, ᱵᱩᱰᱷᱤ ᱜᱟᱹᱲᱤ ᱠᱷᱚᱱ ᱮᱦᱚᱵ ᱠᱟᱛᱮ, ᱟᱵᱚᱣᱟᱜ ᱡᱟᱹᱛᱤ ᱥᱟᱶᱛᱟ ᱨᱮᱱᱟᱜ ᱡᱟᱦᱟᱸ ᱮᱱᱮᱡ ᱥᱮᱨᱮᱧ ᱢᱮᱱᱟᱜᱼᱟ, ᱚᱠᱟ ᱞᱮᱠᱟ ᱡᱟᱭᱡᱩᱜᱽ ᱞᱟᱹᱜᱤᱫ ᱵᱟᱧᱪᱟᱣ ᱛᱟᱦᱮᱱᱟ᱾ ᱟᱵᱚᱣᱟᱜ ᱢᱚᱰᱟᱨᱱ ᱡᱩᱜᱽ ᱦᱚᱸ ᱥᱮᱴᱮᱨᱚᱜ ᱠᱟᱱᱟ, ᱱᱤᱛᱚᱜ ᱰᱤᱥᱠᱳ ᱪᱟᱯᱮᱞ ᱦᱤᱡᱩᱜ ᱠᱟᱱᱟ, ᱟᱵᱚᱣᱟᱜ ᱴᱨᱟᱰᱤᱥᱚᱱᱟᱞ ᱵᱚᱱᱫᱚᱜ ᱠᱟᱱᱟ, ᱡᱟᱹᱛᱤ ᱥᱟᱶᱛᱟ ᱵᱚᱠᱚᱞ ᱵᱚᱰᱮᱜ ᱠᱟᱱᱟ᱾ ᱱᱚᱣᱟ ᱠᱚᱛᱮ ᱟᱵᱚ ᱥᱚᱪᱮᱛᱚᱱ ᱦᱩᱭ ᱟᱵᱚᱱᱟ᱾ ᱟᱨ ᱵᱤᱥᱮᱥ ᱠᱟᱛᱮ ᱱᱚᱣᱟ ᱵᱚᱱ ᱵᱟᱲᱟᱭ ᱜᱮᱭᱟ, ᱟᱵᱚ ᱢᱟᱹᱱᱢᱤ ᱦᱤᱥᱟᱹᱵ ᱛᱮ ᱵᱟᱧᱪᱟᱣ ᱨᱮᱱᱟᱜ ᱚᱫᱷᱤᱠᱟᱨ ᱡᱟᱦᱟᱸ ᱞᱮᱠᱟ ᱢᱮᱱᱟᱜᱼᱟ, ᱚᱱᱠᱟᱜᱮ ᱡᱤᱵᱽᱼᱡᱤᱭᱟᱹᱞᱤ ᱡᱤᱱᱛᱤ ᱯᱤᱯᱤᱲᱤ ᱦᱚᱸ ᱟᱠᱚ ᱥᱟᱫᱷᱤᱱ ᱵᱷᱟᱵᱽ ᱨᱮ ᱵᱟᱧᱪᱟᱣ ᱨᱮᱱᱟᱜ ᱚᱫᱷᱤᱠᱟᱨ ᱢᱮᱱᱟᱜᱼᱟ᱾ ᱵᱩᱨᱩ ᱨᱮ ᱥᱮᱸᱜᱮᱞ ᱟᱞᱚᱵᱚᱱ ᱞᱟᱜᱟᱣ ᱢᱟ᱾ ᱟᱹᱫᱤᱵᱟᱹᱥᱤ ᱡᱩᱫᱤ ᱵᱩᱨᱩ ᱛᱟᱵᱚᱱ ᱪᱟᱵᱟᱜᱼᱟ, ᱵᱤᱨ ᱫᱟᱨᱮ ᱫᱷᱤᱨᱤ ᱫᱷᱟᱹᱱᱴᱩ ᱡᱩᱫᱤ ᱪᱟᱵᱟᱜᱼᱟ, ᱟᱹᱫᱤᱵᱟᱹᱥᱤ ᱵᱚᱱ ᱦᱟᱞᱮ ᱰᱟᱞᱮᱜᱼᱟ᱾ ᱚᱱᱟ ᱠᱷᱟᱹᱛᱤᱨ ᱢᱮᱱ ᱟᱠᱟᱱᱟ, ᱡᱩᱫᱤ ᱟᱵᱚᱣᱟᱜ ᱵᱤᱨ ᱵᱩᱨᱩ ᱫᱷᱤᱨᱤ ᱫᱷᱩᱱᱴᱩᱨ ᱜᱟᱰᱟ ᱢᱩᱰᱩ ᱡᱩᱫᱤ ᱥᱟᱞᱟᱢᱚᱛ ᱛᱟᱦᱮᱱᱟ, ᱟᱹᱫᱤᱵᱟᱹᱥᱤ ᱵᱚᱱ ᱵᱟᱧᱪᱟᱣ ᱛᱟᱦᱮᱱᱟ᱾ ᱟᱹᱰᱤ ᱱᱟᱯᱟᱭ ᱠᱟᱛᱷᱟ ᱥᱟᱢᱵᱟᱫᱤᱠ ᱵᱟᱹᱵᱩ᱾ ᱟᱹᱞᱤᱧ ᱫᱚ ᱱᱚᱣᱟ ᱫᱚᱨᱫᱚᱨᱟ ᱯᱚᱧᱪᱟᱭᱮᱛ ᱨᱤᱱᱤᱡ ᱥᱚᱨᱯᱚᱧᱪ ᱨᱤᱱ ᱨᱤᱯᱨᱮᱡᱮᱱᱴᱮᱴᱤᱵᱷ ᱢᱟᱹᱱ ᱫᱚᱥᱚᱨᱚᱛᱷ ᱥᱚᱨᱮᱱ᱾ ᱥᱤᱢᱲᱤᱯᱟᱲ ᱢᱚᱦᱳᱛᱥᱚᱵ ᱛᱮᱦᱮᱧ ᱟᱞᱮ ᱟᱭᱳᱡᱚᱱ ᱟᱠᱟᱫ 15 ᱵᱚᱨᱥᱚ ᱠᱷᱟᱹᱛᱤᱨ, ᱱᱚᱣᱟ ᱠᱷᱟᱹᱛᱤᱨ ᱡᱮ ᱥᱤᱢᱲᱤᱯᱟᱲ ᱨᱚᱠᱷᱟ ᱞᱮᱱᱠᱷᱟᱱ ᱟᱵᱚᱣᱟᱜ ᱢᱟᱱᱣᱟ ᱡᱟᱹᱛᱤ ᱨᱚᱠᱷᱟ, ᱡᱤᱵᱽᱼᱡᱤᱭᱟᱹᱞᱤ ᱠᱚ ᱨᱚᱠᱷᱟ, ᱵᱩᱨᱩ ᱫᱟᱨᱮ ᱨᱚᱠᱷᱟ᱾ ᱚᱱᱟ ᱠᱷᱟᱹᱛᱤᱨ ᱟᱞᱮ ᱱᱚᱣᱟ ᱥᱤᱢᱲᱤᱯᱟᱲ ᱢᱚᱦᱳᱛᱥᱚᱵ ᱠᱚᱢᱤᱴᱤ ᱵᱟᱨ ᱱᱚᱣᱟ ᱟᱭᱳᱡᱚᱱ ᱢᱟᱫᱽᱫᱷᱚᱢ ᱛᱮ, ᱱᱚᱣᱟ ᱯᱨᱳᱜᱨᱟᱢ ᱢᱟᱫᱽᱫᱷᱚᱢ ᱛᱮ ᱟᱞᱮ ᱦᱚᱲ ᱞᱮ ᱥᱚᱪᱮᱛᱚᱱᱮᱫ ᱠᱚᱣᱟ, ᱟᱣᱟᱨᱱᱮᱥ ᱞᱮ ᱮᱢᱟ ᱠᱚ ᱠᱟᱱᱟ ᱡᱮ ᱟᱞᱮ ᱥᱤᱢᱲᱤᱯᱟᱲ ᱵᱩᱨᱩ ᱨᱮ ᱥᱮᱸᱜᱮᱞ ᱵᱟᱵᱚ ᱞᱟᱜᱟᱣᱟ᱾ ᱱᱚᱣᱟ ᱫᱚ ᱢᱤᱫᱴᱟᱝ ᱚᱯᱷᱮᱱᱥ ᱠᱟᱱᱟ, ᱱᱚᱣᱟ ᱢᱤᱫᱴᱟᱝ ᱠᱨᱟᱭᱤᱢ ᱠᱟᱱᱟ᱾ ᱥᱤᱢᱲᱤᱯᱟᱲ ᱵᱩᱨᱩ ᱨᱮ ᱡᱩᱫᱤ ᱟᱵᱚ ᱡᱤᱞ ᱵᱚ ᱜᱚᱫ ᱠᱚᱣᱟ, ᱱᱚᱣᱟ ᱢᱤᱫᱴᱟᱝ ᱠᱨᱟᱭᱤᱢ ᱠᱟᱱᱟ᱾ ᱱᱚᱣᱟ ᱟᱞᱮ ᱦᱚᱲ ᱞᱮ ᱥᱚᱪᱮᱛᱚᱱ ᱠᱚᱣᱟ᱾ ᱚᱱᱟ ᱵᱟᱠᱷᱨᱟ ᱥᱚᱢᱯᱨᱩᱠᱛᱚ ᱵᱤᱵᱷᱟᱜᱽ, ᱡᱟᱦᱟᱸ ᱟᱵᱚ ᱠᱚᱨᱢᱚᱪᱟᱨᱤ ᱢᱮᱱᱟᱜ ᱠᱚᱣᱟ, ᱯᱚᱫᱟᱫᱷᱤᱠᱟᱨᱤ ᱢᱮᱱᱟᱜ ᱠᱚᱣᱟ, ᱚᱯᱷᱤᱥᱟᱨ ᱢᱮᱱᱟᱜ ᱠᱚᱣᱟ, ᱩᱱᱠᱩ ᱯᱨᱚᱥᱟᱥᱚᱱᱤᱠ ᱚᱫᱷᱤᱠᱟᱨᱤ ᱟᱞᱮ ᱞᱮ ᱦᱚᱦᱚ ᱟᱠᱚ ᱠᱟᱱᱟ ᱡᱮ ᱩᱱᱠᱩ ᱢᱟᱫᱽᱫᱷᱚᱢ ᱛᱮ ᱟᱭᱤᱱ ᱠᱟᱹᱱᱩᱱ ᱵᱤᱥᱚᱭ ᱛᱮ ᱩᱱᱠᱩ ᱦᱚᱲ ᱠᱚ ᱞᱟᱹᱭ ᱟᱠᱚᱣᱟ᱾ ᱱᱚᱣᱟ ᱜᱮ ᱦᱩᱭᱩᱜ ᱠᱟᱱᱟ ᱢᱟᱨᱟᱝ ᱠᱟᱛᱷᱟ᱾ ᱥᱤᱢᱲᱤᱯᱟᱲ ᱢᱚᱦᱳᱛᱥᱚᱵ ᱨᱮᱱᱟᱜ ᱩᱫᱽᱫᱮᱥᱥᱚ ᱦᱩᱭᱩᱜ ᱠᱟᱱᱟ ᱥᱤᱢᱲᱤᱯᱟᱲ ᱵᱚ ᱵᱟᱧᱪᱟᱣ ᱞᱮᱠᱷᱟᱱ ᱟᱵᱚ ᱵᱚ ᱵᱟᱧᱪᱟᱣᱟ᱾ ᱛᱚ ᱜᱚᱢᱠᱮ, ᱱᱚᱣᱟ ᱥᱤᱢᱲᱤᱯᱟᱲ ᱫᱚ ᱟᱵᱚ ᱫᱚ ᱟᱭᱳ ᱠᱟᱱᱟᱭ, ᱡᱟᱦᱟᱸᱛᱮ ᱛᱮᱦᱮᱧ ᱥᱤᱢᱲᱤᱯᱟᱲ ᱢᱮᱱᱟᱜ ᱟᱠᱟᱫ ᱠᱷᱟᱹᱛᱤᱨ ᱟᱵᱚ ᱫᱤᱥᱚᱢ ᱦᱚᱲ ᱢᱮᱱᱟᱜ ᱟᱠᱟᱫ ᱵᱚᱱᱟ᱾ ᱥᱤᱢᱲᱤᱯᱟᱲ ᱨᱮ ᱱᱩᱱᱟᱹᱝ ᱪᱮᱦᱨᱟ ᱪᱮᱦᱨᱟ ᱡᱤᱱᱤᱥ ᱢᱮᱱᱟᱜᱼᱟ, ᱵᱤᱨ ᱡᱚᱱᱛᱩ ᱠᱚ ᱢᱮᱱᱟᱜ ᱠᱚᱣᱟ, ᱚᱱᱟ ᱥᱟᱶᱛᱮ ᱡᱤᱵᱽ ᱡᱤᱭᱟᱹᱞᱤ ᱥᱟᱱᱟᱢ ᱠᱚ ᱢᱮᱱᱟᱜ ᱠᱚᱣᱟ᱾ ᱛᱮᱦᱮᱧ ᱵᱩᱨᱩ, ᱱᱚᱣᱟ ᱥᱤᱢᱲᱤᱯᱟᱲ ᱢᱚᱦᱳᱛᱥᱚᱵ ᱢᱟᱱᱟᱣ ᱨᱮᱭᱟᱜ ᱠᱟᱛᱷᱟ ᱫᱚ ᱦᱩᱭᱩᱜ ᱠᱟᱱᱟ ᱡᱮ ᱟᱵᱚᱨᱤᱱ ᱟᱹᱫᱤᱵᱟᱹᱥᱤ ᱠᱚ ᱥᱤᱠᱷᱤᱛ ᱠᱟᱛᱮ ᱨᱮᱦᱚᱸ ᱵᱤᱨ ᱵᱩᱨᱩ ᱫᱷᱤᱨᱤ ᱫᱟᱨᱮ ᱡᱚᱛᱚ ᱠᱚ ᱟᱛᱟᱨᱮᱜᱼᱟ᱾ ᱡᱮ ᱵᱤᱨ ᱵᱩᱨᱩ ᱫᱷᱤᱨᱤ ᱫᱟᱨᱮ ᱟᱛᱟᱨ ᱠᱟᱛᱮ ᱫᱚ ᱪᱮᱫ ᱩᱱᱤ ᱫᱚ ᱟᱵᱚ ᱫᱩᱥᱢᱚᱱ ᱫᱚ ᱵᱟᱝ ᱠᱟᱱᱟ, ᱠᱤᱱᱛᱩ ᱩᱱᱤ ᱫᱚ ᱟᱵᱚ ᱫᱚ ᱵᱟᱧᱪᱟᱣ ᱫᱚᱨᱠᱟᱨ᱾ ᱡᱮ ᱵᱤᱨ ᱵᱩᱨᱩ ᱪᱮᱛᱟᱱ ᱨᱮ ᱟᱵᱚ ᱡᱚᱛᱚ ᱞᱮᱠᱟᱱ ᱡᱤᱱᱤᱥ ᱵᱚᱱ ᱧᱟᱢ ᱫᱟᱲᱮᱭᱟᱜᱼᱟ, ᱟᱲᱟᱜ ᱢᱟᱴᱷᱟ ᱠᱷᱚᱱ ᱮᱦᱚᱵ ᱠᱟᱛᱮ ᱨᱟᱱ ᱢᱩᱨᱜᱟᱹᱱ ᱡᱚᱛᱚᱣᱟᱜ ᱵᱚᱱ ᱧᱟᱢ ᱫᱟᱲᱮᱭᱟᱜ ᱠᱟᱱᱟ᱾ ᱛᱚ ᱛᱮᱦᱮᱧ ᱱᱚᱣᱟ ᱦᱚᱲ ᱠᱚ ᱥᱚᱪᱮᱛᱚᱱ ᱠᱷᱟᱹᱛᱤᱨ ᱛᱮ 15ᱛᱚᱢᱚ ᱥᱤᱢᱲᱤᱯᱟᱲ ᱢᱚᱦᱳᱛᱥᱚᱵᱽ ᱱᱚᱣᱟ ᱫᱚᱨᱫᱚᱨᱟ ᱢᱤᱱᱤ ᱥᱴᱮᱰᱤᱭᱟᱢ ᱨᱮ ᱦᱩᱭᱩᱜ ᱠᱟᱱᱟ᱾ ᱟᱨ ᱱᱩᱠᱩᱣᱟᱜ ᱠᱩᱨᱩᱢᱩᱴᱩ ᱛᱮ ᱟᱨ ᱦᱚᱲ ᱠᱚ ᱥᱤᱠᱷᱱᱟᱹᱛ ᱠᱚ ᱞᱟᱹᱜᱤᱫ ᱛᱮ ᱱᱚᱣᱟ ᱥᱤᱢᱲᱤᱯᱟᱲ ᱢᱚᱦᱳᱛᱥᱚᱵᱽ ᱯᱟᱞᱚᱱ ᱦᱩᱭᱩᱜ ᱠᱟᱱᱟ᱾ ᱟᱹᱰᱤ ᱠᱚᱲᱟ ᱱᱚᱰᱮ ᱟᱹᱰᱤ ᱠᱷᱩᱥᱤ ᱛᱮᱠᱚ ᱦᱮᱡ ᱞᱮᱱᱟ ᱠᱚ, ᱟᱹᱰᱤ ᱮᱱᱡᱚᱭ ᱠᱟᱛᱮ ᱠᱚ ᱪᱟᱞᱟᱣ ᱮᱱᱟ, ᱦᱮᱞᱟ᱾ ᱛᱟᱯᱚᱨᱮ ᱟᱹᱰᱤ ᱚᱱᱟ ᱥᱤᱢᱲᱤᱯᱟᱲ ᱡᱮᱢᱛᱤ ᱟᱵᱚ ᱥᱮᱯᱷ ᱨᱮᱵᱚ ᱫᱚᱦᱚᱭᱟ, ᱵᱩᱨᱩ ᱠᱚᱨᱮ ᱥᱮᱸᱜᱮᱞ ᱡᱮᱢᱛᱤ ᱟᱞᱚᱵᱚ ᱟᱛᱟᱨ ᱢᱟ᱾ ᱟᱪᱪᱷᱟ, ᱱᱚᱛᱮ ᱨᱮ ᱟᱨ ᱟᱭᱳ ᱛᱟᱠᱚ ᱞᱤᱧ ᱧᱟᱢ ᱠᱮᱫ ᱠᱷᱟᱱ ᱩᱱᱠᱩ ᱞᱤᱧ ᱠᱩᱞᱤ ᱵᱩᱡᱷᱟᱹᱣ ᱠᱚᱣᱟ ᱡᱮ ᱱᱚᱰᱮ ᱫᱚᱨᱫᱚᱨᱟ ᱥᱯᱚᱴ ᱦᱮᱡ ᱠᱟᱛᱮ ᱪᱮᱫ ᱞᱮᱠᱟ ᱠᱩᱥᱤ ᱨᱟᱹᱥᱠᱟᱹ ᱠᱚ ᱵᱩᱡᱷᱟᱹᱣᱟ ᱢᱮᱱᱛᱮ᱾ ᱟᱭᱳ, ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ ᱱᱟᱦᱟᱜ? ᱵᱟᱹᱵᱱᱤᱯᱟᱲ᱾ ᱚᱠᱟ ᱠᱷᱚᱱ? ᱵᱟᱹᱵᱱᱤᱯᱟᱲ᱾ ᱵᱟᱹᱵᱱᱤᱯᱟᱲ? ᱦᱳᱭ᱾ ᱚᱱᱟ 2 ᱛᱟᱹᱨᱤᱠᱷ ᱵᱟᱹᱵᱱᱤᱯᱟᱲ? ᱦᱳᱭ, ᱦᱳᱭ᱾ ᱱᱚᱰᱮ ᱵᱷᱚᱸᱡᱽ ᱫᱤᱥᱚᱢ ᱱᱚᱰᱮ ᱫᱚᱨᱫᱚᱨᱟ ᱟᱹᱛᱩ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱪᱮᱫ ᱮᱱᱮᱡ ᱠᱚ ᱵᱤᱱ ᱧᱮᱞ ᱠᱮᱜᱼᱟ ᱱᱚᱰᱮ ᱫᱚ? ᱞᱟᱲᱠᱟ ᱮᱱᱮᱡ, ᱰᱷᱟᱹᱵᱩᱝ ᱮᱱᱮᱡ ᱟᱨ ᱰᱟᱱᱴᱟ ᱜᱟᱹᱲᱤ ᱠᱚ᱾ ᱟᱹᱰᱤ ᱜᱟᱱ ᱮᱱᱮᱡ ᱵᱤᱱ ᱧᱮᱞ ᱠᱮᱜᱼᱟ? ᱦᱚᱸ᱾ ᱟᱪᱪᱷᱟ, ᱱᱚᱰᱮ ᱫᱟᱹᱭ ᱛᱟᱠᱚ ᱢᱮᱱᱟᱜ ᱠᱚ, ᱫᱟᱹᱭ ᱛᱟᱠᱚ ᱱᱟᱥᱮ ᱠᱟᱹᱴᱤᱡ ᱠᱩᱞᱤ ᱧᱚᱜ ᱠᱚᱣᱟ, ᱚᱠᱟ ᱠᱷᱚᱱ ᱠᱚ ᱦᱮᱡ ᱟᱠᱟᱱᱟ ᱠᱚ ᱟᱨ ᱪᱮᱫ ᱮᱱᱮᱡ ᱠᱚ ᱱᱟᱜ ᱠᱚ ᱧᱮᱞ ᱠᱮᱜᱼᱟ᱾ ᱟᱪᱪᱷᱟ ᱫᱟᱹᱭ, ᱟᱯᱮ ᱚᱠᱟ ᱠᱷᱚᱱ ᱯᱮ ᱦᱮᱡ ᱟᱠᱟᱱᱟ ᱯᱮ? ᱟᱞᱮ ᱫᱚ ᱞᱤᱭᱟᱹᱜᱚᱰᱟ ᱠᱷᱚᱱ ᱞᱮ ᱦᱮᱡ ᱟᱠᱟᱱᱟ ᱵᱟᱹᱵᱩ᱾ ᱟᱯᱮ ᱫᱚ ᱚᱠᱟ ᱵᱞᱚᱠ ᱠᱟᱱᱟ? ᱟᱞᱮ ᱡᱚᱥᱯᱩᱨ ᱵᱞᱚᱠ᱾ ᱟᱪᱪᱷᱟ, ᱱᱚᱰᱮ ᱦᱮᱡ ᱫᱚᱨᱫᱚᱨᱟ ᱦᱮᱡ ᱠᱟᱛᱮ ᱪᱮᱫ ᱞᱮᱠᱟ ᱨᱟᱹᱥᱠᱟᱹ ᱯᱮ ᱵᱩᱡᱷᱟᱹᱣ ᱠᱮᱜᱼᱟ? ᱱᱚᱰᱮ ᱫᱚᱨᱫᱚᱨᱟ ᱦᱮᱡ ᱠᱟᱛᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ ᱡᱮ ᱱᱩᱱᱟᱹᱜ ᱦᱚᱲ ᱫᱤᱥᱚᱢ ᱦᱚᱲ ᱠᱚ ᱮᱱᱮᱡ ᱥᱮᱨᱮᱧᱮᱜᱼᱟ ᱠᱚ ᱟᱨ ᱩᱱᱠᱩ ᱧᱮᱞᱛᱮ ᱟᱞᱮ ᱦᱚᱸ ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱪᱮᱫ ᱮᱱᱮᱡ ᱠᱚᱯᱮ ᱧᱮᱞ ᱠᱮᱜᱼᱟ ᱱᱚᱰᱮ ᱫᱚ ᱱᱟᱜ? ᱟᱞᱮ ᱱᱚᱰᱮ ᱢᱟᱱᱮ ᱪᱮᱫ ᱠᱚ ᱢᱮᱱᱟ, ᱞᱟᱲᱠᱟ ᱮᱱᱮᱡ, ᱰᱟᱹᱵᱩᱞ ᱮᱱᱮᱡ, ᱟᱨ ᱵᱩᱰᱷᱤ ᱜᱟᱹᱲᱤ ᱠᱚ, ᱰᱟᱱᱴᱟ ᱠᱚ, ᱟᱨᱦᱚᱸ ᱦᱟᱱᱮ ᱰᱤᱥᱠᱳ ᱞᱟᱜᱽᱬᱮ ᱮᱱᱮᱡ ᱠᱚ᱾ ᱟᱪᱪᱷᱟ, ᱱᱚᱛᱮ ᱨᱮᱱᱟᱜ ᱵᱤᱴᱤ ᱛᱟᱠᱚ ᱢᱮᱱᱟᱜ ᱠᱚᱣᱟ, ᱵᱚᱞᱮ ᱟᱠᱚ ᱞᱤᱧ ᱠᱩᱞᱤ ᱧᱚᱜ ᱠᱚᱣᱟ, ᱱᱚᱰᱮ ᱫᱚᱨᱫᱚᱨᱟ ᱦᱮᱡ ᱠᱟᱛᱮ ᱪᱮᱫ ᱞᱮᱠᱟ ᱠᱩᱥᱤ ᱨᱟᱹᱥᱠᱟᱹ ᱠᱚ ᱵᱩᱡᱷᱟᱹᱣᱮᱫᱼᱟ᱾ ᱵᱤᱴᱤ, ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱟᱹᱵᱤᱱᱟᱜ ᱧᱩᱛᱩᱢ ᱫᱚ ᱪᱮᱫ? ᱟᱹᱵᱤᱱ ᱚᱠᱟ ᱠᱷᱚᱱ ᱵᱤᱱ ᱦᱮᱡ ᱥᱮᱴᱮᱨ ᱠᱟᱱᱟ? ᱟᱹᱞᱤᱧ ᱴᱤᱝᱜᱤᱨᱤᱭᱟ ᱠᱷᱚᱱ ᱞᱤᱧ ᱦᱮᱡ ᱟᱠᱟᱱᱟ, ᱠᱩᱱᱟᱹᱢᱤ ᱢᱩᱨᱢᱩ ᱛᱟᱹᱞᱤᱧ ᱧᱩᱛᱩᱢ᱾ ᱟᱨ ᱱᱚᱰᱮ ᱫᱚᱨᱫᱚᱨᱟ ᱥᱯᱚᱴ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱫᱟ ᱨᱟᱹᱥᱠᱟᱹ? ᱟᱹᱰᱤ ᱠᱩᱥᱤ ᱞᱤᱧ ᱵᱩᱡᱷᱟᱹᱣᱮᱫᱼᱟ᱾ ᱟᱨ ᱛᱤᱱᱟᱹᱜ ᱥᱟᱺᱜᱤᱧ ᱯᱮ ᱦᱮᱡ ᱟᱠᱟᱱᱟ ᱟᱯᱮ ᱫᱚ? ᱟᱹᱰᱤ ᱥᱟᱸᱜᱮ᱾ ᱟᱨ ᱱᱚᱰᱮ ᱪᱮᱫ ᱮᱱᱮᱡ ᱠᱚ ᱵᱤᱱ ᱧᱮᱞ ᱠᱮᱜᱼᱟ ᱟᱹᱵᱤᱱ ᱫᱚ? ᱮᱱᱮᱡ, ᱰᱷᱟᱹᱵᱩᱞ ᱮᱱᱮᱡ, ᱰᱟᱱᱴᱟ ᱮᱱᱮᱡ, ᱛᱟᱨᱯᱚᱨᱮ ᱪᱮᱫ ᱠᱚ ᱢᱮᱱᱟ, ᱞᱟᱜᱽᱬᱮ ᱮᱱᱮᱡ᱾ ᱡᱚᱛᱚ ᱞᱮᱠᱟᱱᱟᱜ ᱵᱤᱱ ᱧᱮᱞ ᱠᱮᱜᱼᱟ? ᱦᱚᱸ, ᱡᱚᱛᱚ ᱯᱨᱚᱠᱟᱨ ᱮᱱᱮᱡ ᱞᱮ ᱧᱮᱞ ᱜᱮᱭᱟ᱾ ᱟᱪᱪᱷᱟ, ᱱᱚᱛᱮ ᱨᱮ ᱜᱚᱢᱠᱮ ᱛᱟᱹᱠᱤᱱ ᱞᱤᱧ ᱧᱟᱢ ᱠᱮᱫ ᱠᱤᱱᱟ, ᱱᱩᱠᱤᱱ ᱜᱚᱢᱠᱮ ᱛᱟᱹᱠᱤᱱ ᱠᱤᱱ ᱦᱩᱭᱩᱜ ᱠᱟᱱᱟ ᱱᱩᱠᱤᱱ ᱱᱚᱣᱟ ᱮᱱᱮᱡ ᱨᱮᱱ ᱯᱟᱹᱨᱩᱠᱷᱤᱭᱟᱹ ᱠᱟᱱᱟ ᱠᱤᱱ, ᱟᱨ ᱱᱩᱠᱤᱱ ᱜᱮ ᱠᱩᱞᱤ ᱠᱤᱱᱟ ᱠᱤᱱ ᱢᱚᱪᱟ ᱠᱷᱚᱱ ᱪᱮᱫ ᱛᱤᱱᱟᱹᱜ ᱨᱟᱹᱥᱠᱟᱹ ᱠᱤᱱ ᱵᱩᱡᱷᱟᱹᱣᱟ ᱢᱮᱱᱛᱮ᱾ ᱜᱚᱢᱠᱮ, ᱟᱹᱵᱤᱱᱟᱜ ᱧᱩᱛᱩᱢ ᱫᱚ? ᱡᱚᱜᱚᱱᱱᱟᱛᱷ ᱦᱟᱸᱥᱫᱟ᱾ ᱟᱨ ᱟᱹᱵᱤᱱ ᱫᱚ ᱱᱚᱣᱟ ᱮᱱᱮᱡ ᱨᱮᱱ ᱫᱚ ᱚᱠᱟ ᱵᱷᱟᱜᱽ ᱵᱤᱱ ᱦᱩᱭᱩᱜ ᱠᱟᱱᱟ ᱟᱹᱵᱤᱱ ᱫᱚ? ᱟᱹᱞᱤᱧ ᱫᱚ ᱱᱚᱣᱟ ᱮᱱᱮᱡ ᱨᱮᱱ ᱥᱮᱠᱨᱮᱴᱟᱨᱤ ᱠᱟᱱᱟᱞᱤᱧ᱾ ᱥᱮᱠᱨᱮᱴᱟᱨᱤ ᱠᱟᱱᱟ ᱵᱤᱱ? ᱦᱚᱸ᱾ ᱟᱨ ᱟᱯᱮ ᱟᱹᱛᱩ ᱫᱚ ᱚᱠᱟᱨᱮ? ᱛᱟᱞᱮ ᱜᱷᱩᱴᱩ᱾ ᱛᱟᱞᱮ ᱜᱷᱩᱴᱩ᱾ ᱟᱪᱪᱷᱟ, ᱱᱚᱰᱮ ᱦᱮᱡ ᱠᱟᱛᱮ ᱛᱤᱱᱟᱹᱜ ᱠᱩᱥᱤ ᱨᱟᱹᱥᱠᱟᱹ ᱵᱤᱱ ᱵᱩᱡᱷᱟᱹᱣᱮᱫᱟ? ᱟᱹᱰᱤ ᱨᱟᱹᱥᱠᱟᱹ ᱞᱮ ᱵᱩᱡᱷᱟᱹᱣ᱾